ᱮ ᱵᱟᱹᱵᱩ, ᱟᱸᱡᱚᱢ ᱢᱮ ᱠᱟᱛᱷᱟ᱾ ᱤᱧ ᱫᱚ ᱪᱮᱫ ᱦᱚᱸ ᱵᱟᱹᱧ ᱟᱸᱡᱚᱢ ᱛᱟᱢᱟ, ᱪᱮᱫ ᱦᱚᱸ ᱵᱟᱹᱧ ᱟᱸᱡᱚᱢ ᱛᱟᱢᱟ, ᱪᱮᱫ ᱦᱚᱸ ᱵᱟᱹᱧ ᱢᱮᱛᱟᱣ ᱛᱟᱢᱟ, ᱪᱮᱫ ᱦᱚᱸ ᱵᱟᱹᱧ ᱢᱟᱱᱟᱣ ᱛᱟᱢᱟ᱾ ᱤᱧ ᱫᱚ ᱜᱩᱡᱩᱜᱼᱟ, ᱜᱩᱡᱩᱜᱼᱟ, ᱜᱩᱡᱩᱜᱼᱟ᱾ ᱤᱧᱟᱹᱜ ᱠᱟᱛᱷᱟ ᱟᱸᱡᱚᱢ ᱢᱮ, ᱟᱢ ᱵᱟᱢ ᱵᱩᱡᱷᱟᱹᱣᱟ, ᱟᱞᱚᱢ ᱜᱩᱡᱩᱜᱼᱟ᱾ ᱵᱟᱹᱧ ᱜᱩᱡᱩᱜᱼᱟ ᱢᱟᱱᱮ? ᱵᱟᱝᱟ, ᱵᱟᱝᱟ, ᱵᱟᱹᱧ ᱜᱩᱡᱩᱜᱼᱟ᱾ ᱤᱧ ᱚᱠᱟ ᱞᱮᱠᱟ ᱤᱧᱟᱹᱜ ᱡᱤᱣᱤ ᱨᱮ, ᱤᱧ ᱚᱠᱟ ᱞᱮᱠᱟ ᱠᱚᱥᱴᱚᱧ ᱧᱟᱢᱟ, ᱚᱱᱟ ᱫᱚ ᱤᱧ ᱜᱤᱧ ᱵᱟᱲᱟᱭᱟ᱾ ᱤᱧ ᱟᱨ ᱤᱧ ᱜᱮ, ᱤᱧ ᱜᱩᱡᱩᱜᱼᱟ ᱢᱟᱱᱮᱧ ᱜᱩᱡᱩᱜᱼᱟ, ᱜᱩᱡᱩᱜᱼᱟᱹᱧ᱾ ᱮ ᱦᱮ, ᱪᱟᱞᱟᱣ ᱮᱱᱟ᱾ ᱚᱠᱟ ᱥᱮᱱᱮ ᱪᱟᱞᱟᱜ? ᱦᱟᱯᱮᱧ ᱠᱩᱫᱟᱹᱣ ᱞᱮᱜᱮ᱾ ᱵᱟᱹᱧ ᱵᱟᱧᱪᱟᱣ ᱜᱮᱭᱟ ᱤᱧ ᱫᱚ᱾ ᱤᱧ ᱫᱚ ᱛᱮᱦᱮᱧ ᱫᱚᱧ ᱜᱩᱡᱩᱜᱼᱟ ᱢᱟᱱᱮᱧ ᱜᱩᱡᱩᱜᱼᱟ᱾ ᱜᱚᱡ ᱩᱛᱟᱹᱨᱚᱜ ᱜᱤᱭᱟᱹᱧ᱾ ᱤᱧ ᱫᱚ ᱵᱟᱹᱧ ᱵᱟᱧᱪᱟᱣ ᱜᱮᱭᱟ᱾ ᱱᱚᱰᱮ ᱦᱟᱯᱮᱧ ᱩᱠᱩ ᱦᱟᱛᱟᱲ ᱞᱮᱱ ᱜᱮ᱾ ᱤᱧ ᱦᱤᱞᱳᱜ ᱚᱠᱟ ᱥᱮᱱᱤᱧ ᱧᱮᱞ ᱟᱫ ᱞᱮᱠᱷᱟᱱ ᱫᱚ ᱤᱧ ᱡᱟᱦᱟᱸ ᱰᱷᱚᱰᱟ ᱛᱮᱱᱟᱜ ᱨᱤᱧ ᱫᱚᱱ ᱜᱩᱡᱩᱜᱼᱟ, ᱟᱨ ᱵᱟᱝᱠᱷᱟᱱ ᱫᱚ ᱡᱟᱦᱟᱸ ᱜᱟᱰᱟ ᱛᱮᱱᱟᱜ ᱨᱤᱧ ᱞᱤᱸᱡᱤ ᱟᱫ ᱩᱛᱟᱹᱨᱚᱜᱼᱟ᱾ ᱤᱧ ᱫᱚ ᱵᱟᱹᱧ ᱵᱟᱧᱪᱟᱜᱼᱟ ᱢᱟᱱᱮ ᱵᱟᱹᱧ ᱵᱟᱧᱪᱟᱜᱼᱟ᱾ ᱱᱚᱣᱟ ᱡᱤᱣᱤ ᱜᱮ ᱱᱚᱣᱟ ᱫᱷᱟᱹᱨᱛᱤ ᱯᱩᱨᱤ ᱨᱮ ᱵᱟᱹᱧ ᱫᱚᱦᱚᱭ ᱛᱤᱧᱟ᱾ ᱤᱧᱤᱧ ᱚᱠᱟ ᱠᱮᱫᱮᱭᱟ, ᱚᱠᱟ ᱥᱮᱱᱤᱧ ᱫᱟᱹᱲ ᱦᱚᱪᱚ ᱠᱮᱫᱮᱭᱟ? ᱱᱩᱭ ᱢᱟ ᱜᱚᱡᱚᱜ ᱜᱮ ᱫᱟᱹᱲᱮᱫ ᱫᱚ᱾ ᱫᱩᱞᱟᱹᱲ ᱯᱟᱨᱟ ᱱᱚᱜᱼᱚ ᱱᱚᱝᱠᱟ, ᱫᱩᱞᱟᱹᱲ ᱵᱮᱢᱟᱨ ᱜᱮ ᱱᱚᱜᱼᱚ ᱱᱚᱝᱠᱟᱱᱟ᱾ ᱡᱟᱦᱟᱸᱭ ᱫᱩᱞᱟᱹᱲ ᱨᱮ ᱫᱷᱳᱠᱟᱭ ᱧᱟᱢᱟ, ᱩᱱᱤ ᱫᱚ ᱜᱩᱡᱩᱜ ᱰᱟᱦᱟᱨ ᱜᱮ ᱟᱯᱱᱟᱨᱟᱭ᱾ ᱪᱮᱫ ᱤᱧ ᱪᱤᱠᱟᱹᱭᱟ ᱢᱟᱥᱮ? ᱚᱠᱟ ᱥᱮᱱᱮ ᱪᱟᱞᱟᱣᱱᱟ? ᱦᱟᱯᱮᱧ ᱯᱟᱸᱡᱟᱭᱮ ᱞᱮᱜᱮ᱾ ᱭᱟᱢ ᱪᱟᱹᱰᱩ ᱠᱩᱲᱤ, ᱮᱱ ᱫᱚᱢ ᱪᱤᱠᱟᱹᱭᱮᱱᱟ? ᱟᱢ ᱦᱚᱸᱛᱚᱢ ᱪᱚᱨᱚᱠ ᱜᱮᱭᱟᱢ, ᱪᱮᱦᱨᱟ ᱜᱮᱭᱟᱢ, ᱠᱩᱲᱤ ᱠᱟᱱ ᱜᱮᱭᱟᱢ᱾ ᱡᱚᱛᱚᱣᱟᱜ ᱠᱟᱹᱢᱤ ᱜᱮᱛᱚᱢ ᱜᱟᱱᱚᱜᱼᱟ, ᱠᱷᱟᱹᱞᱤ ᱵᱷᱤᱛᱟᱹᱨ ᱵᱟᱦᱮᱨ ᱵᱟᱢ ᱜᱟᱱᱚᱜᱼᱟ, ᱤᱱᱟᱹ ᱜᱮᱥᱮ᱾ ᱢᱮᱱᱠᱷᱟᱱ ᱫᱩᱞᱟᱹᱲ ᱵᱟᱝ ᱮᱢ ᱠᱟᱛᱮ ᱟᱢ ᱫᱚ ᱫᱷᱳᱠᱟᱢ ᱮᱢᱟᱫᱤᱧᱟ᱾ ᱤᱧ ᱫᱚ ᱱᱩᱱᱟᱹᱜ ᱜᱮᱢ ᱵᱮᱠᱟᱨ ᱠᱤᱫᱤᱧᱟ᱾ ᱟᱢ ᱫᱚ ᱟᱢᱟᱜ ᱡᱤᱭᱚᱱ ᱠᱷᱚᱱ ᱤᱧ ᱫᱚᱢ ᱴᱷᱮᱞᱟᱣ ᱥᱟᱦᱟ ᱜᱤᱰᱤ ᱠᱤᱫᱤᱧᱟ᱾ ᱤᱧ ᱫᱚ ᱱᱤᱛᱚᱜ ᱢᱩ ᱟᱨ ᱢᱚᱪᱟ ᱨᱮᱢ ᱨᱟᱜ ᱦᱚᱪᱚᱭᱤᱧ ᱠᱟᱱᱟ᱾ ᱵᱟᱹᱧ ᱵᱟᱲᱟᱭᱟ ᱮᱱᱛᱮ ᱟᱢ ᱫᱚ ᱱᱚᱝᱠᱟᱱ ᱠᱚᱲᱟ ᱪᱚᱠᱷᱟ ᱠᱩᱲᱤ ᱠᱟᱱᱟᱢ ᱢᱮᱱᱛᱮ᱾ ᱵᱟᱝᱜᱮ, ᱤᱧ ᱫᱚ ᱵᱟᱹᱧ ᱵᱟᱧᱪᱟᱣ ᱜᱮᱭᱟ ᱛᱮᱦᱮᱧ ᱫᱚ᱾ ᱤᱧ ᱦᱤᱞᱤᱭᱟᱜ ᱠᱟᱛᱷᱟ ᱫᱚ ᱪᱮᱫ ᱦᱚᱸ ᱵᱟᱹᱧ ᱟᱸᱡᱚᱢᱟ᱾ ᱵᱟᱹᱧ ᱟᱸᱡᱚᱢᱟ ᱢᱟᱱᱮ ᱵᱟᱹᱧ ᱟᱸᱡᱚᱢᱟ᱾ ᱛᱮᱦᱮᱧ ᱜᱩᱡᱩᱜᱼᱟ ᱢᱟᱱᱮ ᱱᱤᱦᱟᱹᱛᱤᱧ ᱜᱩᱡᱩᱜᱼᱟ, ᱱᱤᱛ ᱜᱤᱧ ᱜᱩᱡᱩᱜᱼᱟ᱾ ᱟᱨ ᱱᱚᱛᱮ ᱨᱮᱜᱮᱧ ᱜᱩᱡᱩᱜᱼᱟ᱾ ᱡᱟᱦᱟᱸ ᱜᱟᱰᱟ ᱰᱷᱚᱰᱟ ᱛᱟᱞᱟ ᱨᱮᱦᱚᱸ ᱤᱧ ᱫᱚ ᱛᱮᱦᱮᱧ ᱫᱚᱧ ᱫᱚᱱ ᱜᱩᱡᱩᱜᱼᱟ ᱢᱟᱱᱮᱧ ᱫᱚᱱ ᱜᱩᱡᱩᱜ ᱜᱮᱭᱟ᱾ ᱠᱮᱜᱼᱟ ᱵᱷᱟᱞᱟ, ᱤᱧ ᱫᱚ ᱢᱚᱱᱮ ᱠᱮᱴᱮᱡ ᱠᱟᱛᱮ ᱱᱚᱣᱟ ᱠᱷᱟᱲᱟ ᱨᱤᱧ ᱫᱚᱱ ᱜᱩᱡᱩᱜᱼᱟ ᱢᱮᱱᱛᱮ, ᱢᱮᱱᱠᱷᱟᱱ ᱱᱚᱰᱮ ᱪᱮᱫ ᱮᱢ ᱢᱮᱱᱟ ᱵᱷᱟᱞᱟ, ᱫᱚᱱ ᱢᱟᱧ ᱫᱚᱱ ᱠᱮᱜᱼᱟ, ᱤᱧᱟᱹᱜ ᱩᱱᱩᱢ ᱢᱟ ᱡᱟᱦᱟᱸ ᱟᱠᱟᱱ ᱜᱮ, ᱤᱧᱟᱹᱜ ᱡᱟᱸᱜᱟ ᱴᱷᱚᱲᱮᱝ ᱡᱟᱝ ᱦᱚᱸ ᱛᱤᱧ ᱵᱟᱝ ᱞᱚᱦᱚᱫ ᱞᱮᱱᱟ ᱵᱮᱥ ᱴᱷᱤᱠ ᱛᱮ᱾ ᱥᱟᱞᱟ ᱱᱚᱰᱮ ᱫᱚ ᱵᱟᱭ ᱜᱟᱱᱚᱜ ᱠᱟᱱ ᱜᱮᱭᱟ᱾ ᱥᱮ ᱱᱚᱣᱟ ᱞᱚᱥᱚᱫ, ᱮᱭᱟ ᱞᱚᱥᱚᱫ ᱦᱚᱸ ᱛᱟᱦᱮᱱᱟ ᱛᱚᱵᱮ ᱛᱚ, ᱱᱚᱣᱟ ᱞᱚᱥᱚᱫ ᱨᱮᱦᱚᱸᱢ ᱩᱱᱩᱢᱚᱜᱼᱟ? ᱵᱟᱝ ᱜᱮ, ᱱᱚᱰᱮ ᱫᱚ ᱵᱟᱝᱟ, ᱮᱴᱟᱜ ᱨᱮ ᱡᱟᱦᱟᱸ ᱨᱮᱜᱮ ᱤᱧ ᱫᱚᱧ ᱩᱱᱩᱢ ᱜᱩᱡᱩᱜᱼᱟ ᱦᱟᱯᱮ ᱵᱟᱝᱠᱷᱟᱱ᱾ ᱚᱠᱟᱛᱮᱢ ᱫᱟᱹᱲᱮᱜᱼᱟ? ᱵᱟᱝᱟ, ᱵᱟᱝᱟ, ᱤᱧ ᱫᱚ ᱟᱲᱟᱜ ᱠᱟᱹᱧ ᱢᱮ, ᱤᱧ ᱫᱚ ᱟᱲᱟᱜ ᱠᱟᱹᱧ ᱢᱮ, ᱤᱧ ᱫᱚᱧ ᱜᱩᱡᱩᱜ ᱜᱮᱭᱟ, ᱤᱧ ᱫᱚ ᱜᱩᱡᱩᱜ ᱜᱮᱭᱟ, ᱤᱧ ᱫᱚᱧ ᱜᱩᱡᱩᱜ ᱜᱮᱭᱟ᱾ ᱡᱟᱦᱟᱸ ᱥᱮᱱ ᱜᱮ ᱤᱧ ᱫᱚᱧ ᱪᱟᱞᱟᱜᱼᱟ, ᱵᱚᱥᱛᱟ ᱥᱩᱛᱟᱹᱢ ᱯᱞᱟᱥᱴᱤᱠ ᱵᱟᱵᱮᱨ ᱛᱮᱱᱟᱜ ᱛᱮ ᱨᱮᱦᱚᱸ ᱤᱧ ᱫᱚᱧ ᱟᱠᱟ ᱜᱩᱡᱩᱜᱼᱟ᱾ ᱮ ᱠᱟᱹᱞᱩ, ᱠᱟᱹᱞᱩ, ᱟᱸᱡᱚᱢ ᱞᱮᱢ ᱥᱮ, ᱟᱸᱡᱚᱢ ᱞᱮᱢ᱾ ᱱᱩᱭ ᱟᱢᱤᱡ ᱡᱚᱴᱟᱣ ᱜᱚᱡᱚᱜ ᱞᱟᱹᱜᱤᱫ ᱚᱠᱟ ᱱᱚᱛᱮ ᱟᱞᱚᱢ ᱦᱤᱡᱩᱜᱼᱟ᱾ ᱯᱚᱴᱚᱜ ᱠᱟᱱᱟ ᱫᱩᱞᱟᱹᱲ ᱠᱷᱟᱹᱛᱤᱨ᱾ ᱱᱚᱛᱮ ᱟᱞᱚᱢ ᱦᱤᱡᱩᱜᱼᱟ, ᱤᱧ ᱫᱚ ᱜᱚᱡ ᱦᱚᱪᱚᱧ ᱯᱮ᱾ ᱟᱞᱚᱢ ᱦᱤᱡᱩᱜᱼᱟ᱾ ᱭᱟ ᱥᱩᱨᱮᱥ, ᱪᱮᱫ ᱮᱢ ᱯᱟᱜᱽᱞᱟ ᱟᱠᱟᱱᱟ ᱥᱮ ᱪᱮᱫ? ᱭᱟ, ᱰᱟᱝᱨᱤ ᱵᱤᱱ ᱧᱟᱢ ᱠᱟᱫᱮᱭᱟ ᱥᱮ ᱪᱮᱫ ᱠᱷᱟᱹᱛᱤᱨ ᱵᱤᱱ ᱦᱚᱦᱚ ᱟᱹᱫᱤᱧᱟ? ᱰᱟᱝᱨᱤ ᱢᱮ ᱧᱟᱢ ᱛᱮ᱾ ᱟᱫᱚ? ᱱᱩᱭ ᱟᱢᱤᱡ ᱡᱚᱴᱟᱣ ᱜᱩᱡᱩᱜ ᱨᱮᱱᱟᱜ ᱨᱤᱠᱟᱹᱭᱮᱫᱼᱟ᱾ ᱚᱦᱚ, ᱜᱚᱡ ᱥᱟᱱᱟᱭᱮ ᱠᱟᱱᱟ? ᱵᱩᱡᱷᱟᱹᱣ ᱢᱮ᱾ ᱤᱧ ᱞᱟᱹᱭ ᱪᱮᱫ ᱪᱚ, ᱰᱟᱝᱨᱤ ᱵᱤᱱ ᱧᱟᱢ ᱠᱟᱫᱮ ᱛᱤᱧᱟ ᱟᱫ ᱞᱮᱱ ᱫᱚᱭ, ᱮᱱᱟᱝ ᱠᱷᱚᱱᱤᱧ ᱯᱟᱸᱡᱟᱭᱮ ᱠᱟᱱᱟ, ᱟᱫᱚ ᱚᱱᱟ ᱠᱷᱟᱹᱛᱤᱨ ᱯᱟᱞᱮ ᱵᱤᱱ ᱦᱚᱦᱚ ᱟᱹᱫᱤᱧᱟ, ᱠᱷᱚᱵᱚᱨ ᱵᱤᱱ ᱤᱢᱟᱹᱧᱟ᱾ ᱚᱱᱟ ᱛᱮᱜᱮ ᱧᱮᱞ ᱧᱟᱢ ᱠᱮᱫ ᱢᱮ᱾ ᱩᱱᱤ ᱫᱚ ᱜᱩᱡᱩᱜ ᱥᱟᱱᱟᱭᱮ ᱠᱟᱱᱟ᱾ ᱟᱫᱚ ᱵᱩᱡᱷᱟᱹᱣ ᱤᱧ ᱜᱩᱡᱩᱜᱼᱟ ᱛᱮᱦᱮᱧ ᱫᱚ᱾ ᱥᱩᱨᱮᱥ, ᱱᱚᱜᱼᱚᱭ ᱱᱟ ᱪᱮᱫ ᱦᱟᱯᱟᱢ ᱵᱟᱲᱟᱭᱟ ᱱᱚᱜᱼᱚᱭ ᱱᱚᱣᱟ? ᱚᱱᱟ ᱫᱚ ᱴᱷᱮᱸᱜᱟ ᱠᱟᱱᱟ, ᱟᱫᱚ ᱡᱟᱦᱟᱱ ᱦᱟᱯᱟ ᱜᱮ ᱦᱩᱭ ᱰᱟᱝᱨᱤᱧ ᱫᱟᱞᱮᱫ ᱠᱚᱣᱟ ᱥᱮ ᱱᱚᱣᱟ ᱛᱮ? ᱦᱚᱸ, ᱰᱟᱝᱨᱤᱢ ᱫᱟᱞᱮᱫ ᱠᱚᱣᱟ᱾ ᱡᱟᱦᱟᱸᱭ ᱰᱟᱝᱨᱟ ᱠᱚᱠᱚ ᱩᱛᱯᱟᱛᱚᱜ ᱠᱟᱱᱟ, ᱡᱟᱦᱟᱸᱭ ᱥᱚᱸᱰᱷᱚ ᱠᱚᱠᱚ ᱩᱛᱯᱟᱛᱚᱜ ᱠᱟᱱᱟ, ᱱᱚᱜᱼᱚᱭ ᱱᱚᱣᱟ ᱴᱷᱮᱸᱜᱟ ᱛᱤᱧ ᱫᱟᱞᱮᱫ ᱠᱚᱣᱟ᱾ ᱛᱚᱵᱮ ᱟᱢ ᱡᱚᱠᱷᱚᱱ ᱱᱚᱰᱮᱢ ᱩᱛᱯᱟᱛᱚᱜ ᱠᱟᱱᱟ, ᱟᱢ ᱦᱚᱸ ᱱᱚᱣᱟ ᱰᱟᱝᱨᱟ ᱰᱟᱝᱨᱤ ᱞᱮᱠᱟᱧ ᱱᱚᱣᱟ ᱛᱤᱧ ᱚᱫᱷᱟᱣ ᱢᱮᱭᱟ, ᱵᱟᱲᱟᱭᱟᱢ? ᱭᱟ, ᱤᱧ ᱫᱚ ᱜᱚᱡ ᱦᱚᱪᱚᱧ ᱯᱮ, ᱤᱧ ᱫᱚ ᱵᱚᱥᱛᱟ ᱥᱩᱛᱟᱹᱢ ᱛᱮ ᱱᱟᱦᱟᱜ ᱤᱧ ᱯᱟᱹᱥᱤ ᱜᱩᱡᱩᱜ ᱞᱟᱹᱜᱤᱫ ᱫᱚ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱩᱱᱤ ᱪᱷᱟᱹᱰᱩᱭ ᱠᱩᱲᱤ ᱠᱷᱟᱹᱛᱤᱨ ᱮ ᱜᱚᱡᱚᱜ ᱞᱟᱜᱟᱫ ᱢᱟᱥᱮ᱾ ᱩᱱᱤ ᱢᱤᱥᱨᱟ ᱪᱷᱟᱹᱰᱩᱭ ᱨᱮ ᱵᱟᱹᱜᱤ ᱟᱹᱫᱤᱧᱟ᱾ ᱤᱧ ᱫᱚ ᱫᱷᱳᱠᱟᱭ ᱮᱢᱟ ᱟᱹᱫᱤᱧᱟ᱾ ᱟᱸᱡᱚᱢ ᱢᱮ, ᱟᱸᱡᱚᱢ ᱢᱮ, ᱟᱹᱰᱤ ᱡᱳᱨ ᱦᱟᱸᱜ ᱤᱧ ᱫᱟᱞ ᱢᱮᱭᱟ᱾ ᱱᱚᱰᱮ, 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 ᱱᱚᱰᱮ ᱫᱮᱡᱚᱜ ᱢᱮ᱾ ᱟᱸᱡᱚᱢ ᱢᱮ, ᱠᱟᱛᱷᱟ ᱟᱸᱡᱚᱢ ᱢᱮ᱾ ᱱᱚᱣᱟ ᱫᱩᱱᱤᱭᱟᱹ ᱠᱟᱛᱷᱟᱧ ᱞᱟᱹᱭᱟᱢ ᱠᱟᱱᱟ, ᱵᱩᱡᱷᱟᱹᱣ ᱠᱮᱜᱼᱟᱢ? ᱟᱢ ᱡᱮ ᱡᱟᱦᱟᱸᱭ ᱪᱷᱟᱹᱰᱩᱭ ᱠᱩᱲᱤᱢ ᱫᱩᱞᱟᱹᱲ ᱠᱮᱫᱮᱭᱟ, ᱩᱱᱤ ᱫᱷᱳᱠᱟᱭ ᱮᱢᱟᱜ ᱢᱮᱭᱟᱭ ᱛᱚ? ᱮᱢᱟᱫᱤᱧᱟᱭ᱾ ᱯᱩᱭᱞᱩ ᱵᱟᱰᱟᱭ ᱫᱚᱨᱠᱟᱨ ᱛᱟᱦᱮᱸ ᱠᱟᱱᱟ ᱩᱱᱤ ᱪᱮᱫ ᱠᱷᱟᱹᱛᱤᱨ ᱮ ᱪᱷᱟᱹᱰᱩᱭᱮᱱᱟ᱾ ᱵᱟᱰᱟᱭ ᱫᱚᱨᱠᱟᱨ ᱛᱟᱦᱮᱸ ᱠᱟᱱᱟ᱾ ᱭᱟ, ᱩᱱᱤ ᱫᱚ ᱠᱚᱲᱟ ᱪᱟᱠᱷᱟ ᱠᱩᱲᱤ ᱠᱟᱱᱟ᱾ ᱵᱩᱡᱷᱟᱹᱣ ᱠᱮᱜᱼᱟᱢ? ᱠᱚᱲᱟ ᱪᱟᱠᱷᱟ ᱠᱩᱲᱤ ᱜᱮ ᱱᱚᱝᱠᱟ ᱫᱚ ᱫᱷᱳᱠᱟ ᱠᱚ ᱮᱢᱚᱜᱼᱟ᱾ ᱟᱨ ᱡᱟᱦᱟᱸᱭ ᱠᱚᱲᱟ ᱫᱷᱳᱠᱟ ᱠᱚ ᱮᱢᱟ ᱠᱚᱣᱟ ᱠᱩᱲᱤ, ᱩᱱᱠᱩ ᱫᱚ ᱠᱩᱲᱤ ᱪᱟᱠᱷᱟ ᱠᱚᱲᱟ ᱠᱟᱱᱟ᱾ ᱠᱟᱛᱷᱟᱢ ᱵᱩᱡᱷᱟᱹᱣ ᱠᱮᱜᱼᱟ? ᱚᱱᱟ ᱠᱷᱟᱹᱛᱤᱨ ᱱᱚᱣᱟ ᱫᱷᱟᱹᱨᱛᱤ ᱯᱩᱨᱤ ᱨᱮ ᱱᱟᱦᱟᱜ ᱡᱩᱜᱽ ᱨᱮ ᱡᱩᱫᱤ ᱫᱩᱞᱟᱹᱲ ᱥᱟᱱᱟᱭᱮᱫ ᱢᱮᱭᱟ, ᱛᱚᱵᱮ ᱫᱚ ᱠᱩᱲᱤ ᱥᱟᱞᱟᱜ ᱟᱹᱰᱤ ᱵᱮᱥ ᱨᱚᱯᱚᱲᱚᱜ ᱫᱚᱨᱠᱟᱨ, ᱩᱱᱤᱭᱟᱜ ᱡᱷᱚᱛᱚ ᱰᱤᱴᱮᱞᱥ ᱵᱟᱲᱟᱭ ᱫᱚᱨᱠᱟᱨ, ᱪᱮᱫ ᱮ ᱪᱤᱠᱟᱹᱭᱮᱫᱼᱟᱭ, ᱪᱮᱫ ᱫᱚ ᱵᱟᱝ, ᱟᱢ ᱴᱷᱮᱱᱮ ᱡᱟᱶᱟᱭᱚᱜᱼᱟᱭ ᱥᱮ ᱵᱟᱝᱟ, ᱤᱱᱟᱹ ᱛᱟᱭᱚᱢ ᱥᱤᱨᱤᱭᱟᱥᱚᱜ ᱢᱮ᱾ ᱡᱩᱫᱤ ᱵᱟᱭ ᱡᱟᱶᱟᱭᱚᱜᱼᱟᱭ, ᱴᱟᱠᱟ ᱯᱩᱭᱥᱟᱹᱢ ᱠᱷᱚᱨᱪᱚᱭᱟ, ᱥᱤᱨᱤᱭᱟᱥᱚᱜ ᱟᱢ, ᱢᱩᱪᱟᱹᱫ ᱨᱮ ᱫᱷᱳᱠᱟᱭ ᱮᱢᱟᱢᱟ, ᱮᱴᱟᱜ ᱨᱮ ᱡᱟᱶᱟᱭᱚᱜᱼᱟᱭ, ᱟᱢ ᱯᱟᱜᱽᱞᱟ ᱠᱟᱛᱮᱢ ᱟᱹᱪᱩᱨ ᱯᱟᱲᱟᱜᱼᱟ᱾ ᱤᱧ ᱫᱚ ᱵᱟᱹᱧ ᱯᱟᱜᱽᱞᱟ, ᱤᱧ ᱫᱚᱧ ᱜᱩᱡᱩᱜᱼᱟ ᱭᱟ, ᱜᱩᱡᱩᱜᱼᱟ᱾ ᱢᱤᱫ ᱫᱷᱟᱣ ᱞᱮᱠᱷᱟᱭ ᱢᱮᱥᱮ, ᱞᱮᱠᱷᱟᱭ ᱢᱮᱥᱮ, ᱢᱤᱫ ᱫᱷᱟᱣ, ᱦᱮᱸ, ᱵᱟᱨ ᱫᱷᱟᱣ, ᱦᱮᱸ, ᱵᱟᱨ ᱫᱷᱟᱣ, ᱯᱮ ᱫᱷᱟᱣ, ᱦᱮᱸ, ᱪᱟᱨ᱾ ᱤᱱᱟᱹᱜ ᱜᱮ ᱦᱟᱯᱮ, ᱯᱩᱱ ᱫᱷᱟᱣ ᱜᱮ, ᱯᱩᱱ ᱫᱷᱟᱣ ᱜᱮ ᱦᱟᱯᱮ᱾ ᱱᱚᱣᱟ ᱢᱟ ᱛᱤ ᱛᱮ, ᱱᱚᱜᱼᱚᱭ ᱱᱚᱣᱟᱢ ᱧᱮᱞ ᱠᱟᱜᱼᱟ, ᱱᱚᱣᱟ ᱛᱮᱧ ᱮᱢᱟᱢᱟ, ᱱᱚᱣᱟ ᱵᱚᱦᱚᱜ ᱡᱟᱝ ᱠᱚ ᱵᱟᱨ ᱵᱷᱟᱜᱽ ᱜᱚᱫ ᱠᱟᱜ ᱟᱹᱧ, ᱵᱟᱲᱟᱭᱟᱢ? ᱟᱞᱮᱭᱟᱜ ᱫᱩᱞᱟᱹᱲ ᱠᱚ ᱫᱚᱨᱠᱟᱨ ᱵᱟᱝᱟ᱾ ᱫᱚᱨᱠᱟᱨ ᱵᱟᱝᱟ᱾ ᱵᱟᱝ᱾ ᱢᱤᱫᱴᱟᱝ ᱵᱮᱥ ᱠᱟᱛᱷᱟᱧ ᱞᱟᱹᱭᱟᱢ ᱠᱟᱱᱟ, ᱥᱤᱠᱷᱱᱟᱹᱛ ᱠᱟᱛᱷᱟ, ᱟᱸᱡᱚᱢ ᱫᱚᱦᱚ ᱠᱟᱜ ᱢᱮ, ᱵᱩᱡᱷᱟᱹᱣ? ᱟᱸᱡᱚᱢ ᱫᱚᱦᱚᱭ ᱢᱮ᱾ ᱱᱚᱣᱟ ᱢᱤᱫᱴᱟᱝ ᱞᱩᱛᱩᱨ ᱥᱤᱠᱷᱱᱟᱹᱛ ᱛᱤᱧ ᱚᱝ ᱧᱚᱜ ᱢᱮᱭᱟ, ᱞᱩᱛᱩᱨ ᱚᱝ ᱧᱚᱜ ᱢᱮ᱾ ᱱᱚᱣᱟ ᱡᱩᱜᱽ ᱨᱮ ᱡᱩᱫᱤ ᱟᱢ ᱴᱷᱮᱡ ᱤᱱᱠᱚᱢ ᱨᱮᱱᱟᱜ ᱥᱳᱨᱥ ᱵᱟᱹᱱᱩᱜᱼᱟ, ᱡᱩᱫᱤ ᱪᱮᱫ ᱦᱚᱸ ᱵᱟᱢ ᱤᱱᱠᱚᱢᱮᱜᱼᱟ, 1 ᱴᱟᱠᱟ ᱨᱮᱱᱟᱜ ᱤᱱᱠᱚᱢ ᱵᱟᱹᱱᱩᱜ ᱛᱟᱢᱟ, ᱛᱚᱵᱮ ᱵᱚᱸᱜᱟ ᱞᱮᱠᱟᱱ ᱠᱩᱲᱤ ᱦᱚᱸ ᱟᱨ ᱵᱟᱝ ᱵᱷᱩᱛ ᱞᱮᱠᱟᱱ ᱠᱩᱲᱤ ᱦᱚᱸ, ᱢᱟᱱᱮ ᱡᱚᱸᱫᱽᱨᱟ ᱡᱚᱸᱫᱽᱨᱟ ᱠᱩᱲᱤ ᱦᱚᱸ ᱵᱟᱭ ᱠᱷᱟᱹᱛᱤᱨᱟᱢᱟᱭ, ᱫᱟᱹᱲ ᱵᱟᱹᱜᱤ ᱦᱚᱴᱚ ᱟᱢᱟᱭ ᱵᱟᱹᱵᱩ, ᱛᱷᱟᱹᱭᱟᱹ ᱦᱚᱴᱚ ᱠᱟᱢᱟᱭ᱾ ᱡᱩᱫᱤ ᱟᱢ ᱴᱷᱮᱡ ᱤᱱᱠᱚᱢ ᱨᱮᱱᱟᱜ ᱥᱳᱨᱥ ᱢᱮᱱᱟᱜᱼᱟ, ᱡᱟᱦᱟᱱᱟᱜ ᱜᱮᱢ ᱠᱷᱟᱹᱴᱩᱣᱟᱹᱭᱮᱜᱼᱟᱢ, ᱱᱟᱞᱦᱟᱭᱮᱜᱼᱟ, ᱯᱩᱭᱥᱟᱹᱢ ᱨᱳᱡᱽᱜᱟᱨᱮᱜᱼᱟ, ᱛᱚᱵᱮ ᱫᱚ ᱵᱚᱸᱜᱟ ᱞᱮᱠᱟᱱ ᱠᱩᱲᱤ ᱦᱚᱸ ᱟᱢᱟᱜ ᱯᱟᱹᱪᱷᱞᱟᱹ ᱨᱮ ᱜᱩᱭᱩᱨ ᱜᱩᱭᱩᱨ ᱮ ᱟᱹᱪᱩᱨᱚᱜᱼᱟ᱾ ᱠᱟᱛᱷᱟᱢ ᱵᱩᱡᱷᱟᱹᱣ ᱠᱮᱜᱼᱟ? ᱵᱩᱡᱷᱟᱹᱣ ᱢᱮᱱ ᱫᱚ ᱪᱚᱨᱚᱠ ᱪᱤᱠᱟᱹᱲ ᱠᱩᱲᱤ᱾ ᱵᱩᱡᱷᱟᱹᱣ ᱠᱮᱜᱼᱟᱢ ᱥᱮ? ᱵᱩᱡᱷᱟᱹᱣ ᱠᱮᱜᱼᱟᱹᱧ᱾ ᱛᱚᱵᱮ ᱪᱮᱫ ᱮᱢ ᱪᱤᱠᱟᱹᱭᱟ? ᱱᱤᱛᱚᱜ ᱫᱚ ᱜᱟᱯᱟ ᱠᱷᱚᱱ ᱜᱮ ᱡᱟᱦᱟᱱᱟᱜ ᱠᱟᱹᱢᱤ ᱜᱤᱧ ᱪᱷᱩᱴᱟᱹᱜᱼᱟ, ᱯᱟᱹᱭᱠᱷᱟᱱᱟ ᱥᱟᱯᱷᱟ ᱛᱮᱱᱟᱜ ᱤᱧ ᱪᱷᱩᱴᱟᱹᱜᱼᱟ᱾ ᱡᱟᱦᱟᱱᱟᱜ ᱠᱟᱹᱢᱤ ᱜᱮ ᱪᱷᱩᱴᱟᱹᱜ ᱢᱮ, ᱵᱩᱡᱷᱟᱹᱣ ᱠᱮᱜᱼᱟᱢ? ᱦᱚᱸ᱾ ᱟᱨ ᱩᱱᱠᱩ ᱠᱚᱲᱟ ᱪᱟᱠᱷᱟ ᱠᱩᱲᱤ ᱫᱚ ᱢᱚᱴᱷᱮ ᱢᱚᱴᱷᱮ ᱟᱞᱚᱢ ᱫᱩᱞᱟᱹᱲ ᱠᱚᱣᱟ᱾